ᱫᱩᱞᱟᱹᱲᱤᱭᱟᱹ ᱵᱚᱭᱦᱟ ᱠᱚ, ᱤᱧ ᱦᱩᱫᱤᱥᱮᱫ ᱠᱟᱱ ᱛᱟᱦᱮᱱᱟ ᱱᱚᱣᱟ ᱠᱟᱛᱷᱟ ᱵᱤᱥᱚᱭ ᱛᱮ ᱡᱮ ᱟᱵᱚ ᱫᱚ ᱡᱤᱥᱩ ᱢᱟᱹᱥᱤ ᱢᱤᱫᱴᱮᱱ ᱢᱟᱨᱥᱟᱞᱮ ᱢᱮᱛᱟ ᱵᱚᱱ ᱠᱟᱱᱟ᱾ ᱛᱚ ᱤᱧ ᱦᱩᱫᱤᱥᱚᱜ ᱠᱟᱱᱟ, ᱚᱱᱟ ᱢᱟᱨᱥᱟᱞ ᱫᱚ ᱪᱮᱫ ᱠᱟᱱᱟ? ᱟᱵᱚ ᱪᱮᱫ ᱞᱮᱠᱟᱛᱮ ᱟᱵᱚ ᱢᱤᱫᱴᱮᱱ ᱢᱟᱨᱥᱟᱞ ᱵᱚᱱ ᱧᱩᱢ ᱦᱚᱪᱚᱜᱚᱜ ᱠᱟᱱᱟ? ᱱᱚᱣᱟ ᱠᱟᱛᱷᱟ ᱨᱮ ᱤᱧ ᱟᱹᱰᱤ ᱠᱚᱱᱯᱷᱤᱭᱩᱡᱽ ᱢᱤᱱᱟᱹᱧᱟ᱾ ᱤᱱᱟᱹ ᱯᱚᱨᱮ ᱨᱮ ᱟᱨᱦᱚᱸ ᱵᱚᱱ ᱧᱮᱞᱟᱵᱚᱱ ᱢᱤᱫᱴᱮᱱ ᱠᱟᱛᱷᱟ, ᱡᱳᱦᱟᱱ ᱵᱷᱟᱹᱜᱤ ᱥᱚᱢᱵᱟᱫ 8 ᱨᱮᱭᱟᱜ 12 ᱨᱮ ᱚᱸᱰᱮ ᱚᱞ ᱢᱮᱱᱟᱜᱼᱟ ᱡᱮ ᱡᱤᱥᱩ ᱢᱟᱹᱥᱤ ᱜᱟᱞᱢᱟᱨᱟᱣ ᱠᱟᱱᱟᱭ ᱟᱨ ᱢᱮᱛᱟ ᱠᱚ ᱠᱟᱱᱟᱭ, "ᱤᱧ ᱜᱮ ᱫᱷᱟᱹᱨᱛᱤ ᱨᱮᱱ ᱢᱟᱨᱥᱟᱞ᱾" ᱛᱚ ᱱᱚᱣᱟ ᱠᱟᱛᱷᱟ ᱛᱤᱱᱨᱮ ᱤᱧ ᱢᱚᱱ ᱨᱮ ᱢᱤᱫᱴᱮᱱ ᱤᱭᱟᱹᱧ ᱟᱹᱭᱠᱟᱹᱣ ᱠᱮᱫᱟ ᱡᱮ ᱵᱟᱝᱢᱟ ᱱᱚᱣᱟ ᱵᱤᱥᱚᱭ ᱛᱮᱦᱚᱸ ᱜᱟᱞᱢᱟᱨᱟᱣ ᱫᱚ ᱟᱹᱰᱤ ᱡᱟᱹᱨᱩᱲ ᱜᱮᱭᱟ᱾ ᱡᱚᱦᱚᱱ ᱨᱮ ᱢᱮᱱᱮᱫ ᱠᱟᱱᱟ ᱡᱮ 8 ᱨᱮᱭᱟᱜ 12 ᱨᱮ, "ᱤᱧ ᱜᱮ ᱫᱷᱟᱹᱨᱛᱤ ᱨᱮ ᱢᱟᱨᱥᱟᱞ᱾" ᱢᱟᱛᱷᱟᱭ ᱨᱮᱫᱚᱭ ᱢᱮᱱᱫᱟ ᱡᱮ, "ᱟᱯᱮ ᱜᱮ ᱫᱷᱟᱹᱨᱛᱤ ᱨᱮᱭᱟᱜ ᱢᱟᱨᱥᱟᱞ᱾" ᱡᱚᱛᱚ ᱠᱚ ᱡᱚᱭ ᱢᱟᱹᱥᱤ᱾ ᱤᱧᱟᱹᱜ ᱧᱩᱛᱩᱢ ᱥᱨᱤ ᱨᱚᱧᱡᱤᱛ ᱠᱩᱢᱟᱨ ᱴᱩᱰᱩ ᱟᱨ ᱟᱯᱮ ᱥᱟᱢᱟᱝ ᱨᱮ ᱢᱤᱫᱴᱮᱱ ᱵᱷᱤᱰᱤᱭᱳᱧ ᱟᱹᱜᱩ ᱟᱠᱟᱫᱟ᱾ ᱥᱟᱹᱨᱤᱜᱮ ᱫᱩᱞᱟᱹᱲᱤᱭᱟᱹ ᱵᱚᱭᱦᱟ ᱠᱚ, ᱤᱧᱤᱧ ᱯᱟᱲᱦᱟᱣᱮᱫ ᱠᱟᱱ ᱛᱟᱦᱮᱱᱟ, ᱥᱴᱟᱰᱤᱭᱮᱫ ᱠᱟᱱ ᱛᱟᱦᱮᱱᱟᱹᱧ, ᱛᱚ ᱤᱧᱤᱧ ᱧᱮᱞᱮᱫ ᱠᱟᱱ ᱛᱟᱦᱮᱱᱟ ᱡᱮ ᱤᱧ ᱱᱚᱣᱟ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱚᱱᱟ ᱠᱟᱛᱷᱟ ᱵᱤᱥᱚᱭ ᱛᱮᱜᱮ ᱟᱯᱮ ᱥᱟᱢᱟᱝ ᱨᱮ ᱢᱤᱫ ᱵᱟᱨ ᱠᱟᱛᱷᱟ ᱜᱟᱯᱟᱞᱢᱟᱨᱟᱣ ᱥᱟᱱᱟᱭᱮᱫᱤᱧ ᱠᱟᱱᱟ᱾ ᱛᱚ ᱫᱮᱞᱟ ᱵᱚᱱ ᱮᱛᱚᱦᱚᱵᱟ᱾ ᱫᱩᱞᱟᱹᱲᱤᱭᱟᱹ ᱵᱚᱭᱦᱟ ᱠᱚ, ᱛᱮᱦᱮᱧᱟᱜ ᱵᱟᱭᱵᱮᱞ ᱨᱮᱭᱟᱜ ᱢᱮᱥᱮᱡᱽ ᱥᱮ ᱢᱮᱱ ᱯᱟᱴ ᱫᱚ ᱱᱚᱣᱟ ᱠᱟᱱ ᱛᱟᱵᱚᱱᱟ ᱡᱮ ᱢᱟᱨᱥᱟᱞ ᱵᱤᱥᱚᱭ ᱛᱮ᱾ ᱢᱟᱛᱷᱟᱭ ᱵᱷᱟᱹᱜᱤ ᱥᱚᱢᱵᱟᱫ 5 ᱨᱮᱭᱟᱜ 14 ᱚᱸᱰᱮ ᱵᱚᱱ ᱧᱮᱞᱟ, ᱚᱸᱰᱮ ᱚᱱᱠᱟ ᱚᱞ ᱠᱟᱱᱟ ᱡᱮ, "ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ, ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ᱾" ᱫᱩᱞᱟᱹᱲᱤᱭᱟᱹ ᱵᱚᱭᱦᱟ ᱠᱚ, ᱤᱧ ᱱᱚᱣᱟ ᱵᱤᱥᱚᱭ ᱛᱮᱧ ᱜᱟᱯᱟᱞᱢᱟᱨᱟᱜ ᱠᱟᱱ ᱛᱟᱦᱮᱱᱟ ᱟᱨ ᱤᱧ ᱱᱚᱣᱟ ᱨᱮᱭᱟᱜ ᱜᱮᱦᱨᱟᱭ ᱥᱮ ᱵᱚᱞᱚ ᱛᱤᱨᱮ ᱥᱟᱱᱟ ᱠᱤᱫᱤᱧᱟ ᱥᱮ ᱦᱩᱫᱤᱥ ᱧᱚᱜ ᱠᱤᱫᱟᱹᱧ, ᱛᱚ ᱚᱸᱰᱮ ᱤᱧ ᱥᱟᱹᱨᱤᱭᱟᱜ ᱛᱮ ᱟᱹᱰᱤ ᱢᱚᱡᱽ ᱠᱟᱛᱷᱟᱧ ᱧᱟᱢᱮᱫ ᱠᱟᱱᱟ᱾ ᱫᱩᱞᱟᱹᱲᱤᱭᱟᱹ ᱵᱚᱭᱦᱟ ᱠᱚ, ᱱᱚᱰᱮ ᱢᱮᱱᱫᱟ ᱡᱮ ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱛᱚ ᱢᱟᱨᱥᱟᱞ ᱫᱚ ᱪᱮᱫ ᱠᱟᱱᱟ? ᱢᱟᱨᱥᱟᱞ ᱫᱚ ᱪᱮᱫ ᱞᱮᱠᱟᱱ ᱡᱤᱱᱤᱥ ᱠᱟᱱᱟ? ᱚᱱᱟ ᱵᱤᱥᱚᱭ ᱛᱮ ᱠᱷᱟᱴᱚ ᱛᱮᱵᱚᱱ ᱜᱟᱯᱟᱞᱢᱟᱨᱟᱣᱟ᱾ ᱢᱟᱨᱥᱟᱞ ᱫᱚ ᱱᱚᱣᱟ ᱠᱟᱱᱟ ᱡᱮ ᱧᱩᱛ ᱟᱨ ᱢᱟᱨᱥᱟᱞ, ᱱᱚᱣᱟ ᱫᱚ ᱟᱹᱰᱤ ᱮᱜᱮᱱᱥᱴ ᱜᱮᱭᱟ, ᱢᱚᱛᱞᱚᱵ ᱟᱹᱰᱤ ᱵᱤᱨᱳᱫᱷᱤ ᱜᱮᱭᱟ᱾ ᱚᱠᱟᱨᱮ ᱧᱩᱛ ᱢᱮᱱᱟᱜᱼᱟ, ᱚᱸᱰᱮ ᱡᱩᱫᱤ ᱢᱟᱨᱥᱟᱞᱮ ᱥᱮᱱ ᱞᱮᱱᱠᱷᱟᱡ ᱧᱩᱛ ᱫᱚ ᱚᱸᱰᱮ ᱵᱟᱭ ᱛᱟᱦᱮᱱᱟ᱾ ᱤᱥᱚᱨᱟᱜ ᱥᱤᱥᱴᱮᱢᱮᱴᱤᱠ ᱚᱱᱟᱜᱮ ᱢᱮᱱᱫᱟ ᱡᱮ ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱚᱱᱮ ᱚᱱᱟ ᱢᱟᱨᱥᱟᱞ ᱞᱟᱛᱟᱨ ᱥᱮᱫ ᱵᱚᱱ ᱧᱮᱞ ᱤᱫᱤ ᱞᱮᱠᱷᱟᱡ ᱚᱸᱰᱮ 15-16 ᱠᱚᱨᱮ ᱚᱸᱰᱮ ᱢᱮᱱᱫᱟ ᱡᱮ ᱚᱲᱟᱜ ᱨᱮ ᱢᱮᱱᱟᱜ ᱚᱠᱟᱴᱟᱜ ᱢᱟᱨᱥᱟᱞ, ᱚᱱᱟ ᱫᱚ ᱠᱷᱟᱹᱪᱞᱟᱹᱜ ᱫᱚ ᱟᱞᱚ ᱯᱮ ᱦᱟᱹᱨᱩᱵᱟ᱾ ᱟᱨ ᱛᱤᱱᱨᱮ ᱚᱱᱟ ᱢᱟᱨᱥᱟᱞ ᱫᱤᱣᱲᱟ ᱪᱮᱛᱟᱱ ᱨᱮᱯᱮ ᱫᱚᱦᱚᱭᱮᱫ ᱠᱟᱱᱟ, ᱚᱱᱟ ᱫᱚ ᱜᱚᱴᱟ ᱚᱲᱟᱜ ᱢᱟᱨᱥᱟᱞᱮᱫ ᱠᱟᱱᱟ᱾ ᱥᱮᱢ ᱚᱱᱠᱟ ᱜᱮ ᱢᱮᱱᱮᱫ ᱠᱟᱱᱟ ᱡᱮ ᱟᱯᱮᱭᱟᱜ ᱢᱟᱨᱥᱟᱞ ᱫᱚ ᱦᱚᱲ ᱠᱚ ᱧᱮᱞ ᱛᱟᱯᱮ ᱢᱟ, ᱟᱨ ᱥᱮᱨᱢᱟ ᱨᱮ ᱢᱮᱱᱟᱭ ᱤᱥᱚᱨ ᱵᱟᱵᱟ ᱟᱯᱮᱭᱟᱜ ᱪᱟᱞ ᱪᱚᱞᱚᱱ ᱥᱚᱵᱷᱟᱵ, ᱜᱩᱱ ᱪᱚᱞᱚᱱ ᱧᱮᱞᱛᱮ ᱩᱱᱤ ᱠᱚ ᱪᱤᱠᱟᱹᱭ ᱢᱟ, ᱥᱟᱨᱦᱟᱣ ᱮᱢ᱾ ᱢᱚᱛᱞᱚᱵ ᱢᱤᱫᱴᱮᱱ ᱢᱟᱨᱥᱟᱞ ᱟᱵᱚ ᱫᱚ ᱦᱩᱭᱩᱜ ᱢᱮᱱᱮᱫ ᱠᱟᱱᱟ ᱡᱮ ᱚᱱᱮ ᱚᱠᱟ ᱫᱚ ᱠᱷᱩᱫ ᱟᱡ ᱛᱮᱫ ᱠᱟᱱᱟ ᱢᱟᱨᱥᱟᱞ᱾ ᱫᱮᱞᱟ ᱵᱚᱱ ᱧᱮᱞ ᱞᱮᱜᱮ᱾ ᱡᱚᱦᱚᱱ ᱵᱷᱟᱹᱜᱤ ᱥᱚᱢᱵᱟᱫ 8 ᱨᱮᱭᱟᱜ 12 ᱨᱮ ᱚᱸᱰᱮ ᱢᱮᱱᱮᱫ ᱠᱟᱱᱟ ᱡᱮ ᱤᱥᱚᱨᱮ ᱜᱟᱞᱢᱟᱨᱟᱣ ᱟᱠᱚ ᱠᱟᱱᱟ ᱟᱨᱮ ᱢᱮᱛᱟ ᱠᱚ ᱠᱟᱱᱟ ᱡᱮ ᱤᱧ ᱜᱮ ᱫᱷᱟᱹᱨᱛᱤ ᱨᱮᱱ ᱢᱟᱨᱥᱟᱞ᱾ ᱛᱚ ᱱᱚᱜᱼᱚ ᱱᱟ ᱠᱤᱱ ᱠᱟᱛᱷᱟ ᱜᱮ ᱤᱧ ᱛᱷᱚᱲᱟ ᱦᱩᱫᱤᱥ ᱨᱮ ᱤᱧ ᱠᱷᱟᱴᱚᱧ ᱵᱩᱡᱷᱟᱹᱣᱮᱫ ᱠᱟᱱᱟ ᱡᱮ ᱱᱚᱸᱰᱮ ᱫᱚᱭ ᱢᱮᱱᱫᱟ ᱤᱧ ᱜᱮ ᱫᱷᱟᱹᱨᱛᱤ ᱨᱮᱱ ᱢᱟᱨᱥᱟᱞ ᱠᱟᱹᱱᱟᱹᱧ, ᱚᱸᱰᱮ ᱫᱚᱭ ᱢᱮᱱᱫᱟ᱾ ᱟᱨ ᱢᱟᱛᱷᱟᱭ ᱨᱮᱫᱚ ᱢᱮᱱᱮᱫ ᱠᱟᱱᱟ ᱡᱮ ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱫᱩᱞᱟᱹᱲᱤᱭᱟᱹ ᱵᱚᱭᱦᱟ, ᱢᱟᱨᱥᱟᱞ ᱵᱤᱥᱚᱭ ᱫᱚ ᱪᱮᱫ ᱠᱟᱱᱟ? ᱤᱧ ᱛᱷᱚᱲᱟ ᱜᱮᱦᱨᱟ ᱧᱚᱜ ᱜᱟᱯᱟᱞᱢᱟᱨᱟᱣ ᱥᱟᱱᱟᱧ ᱠᱟᱱᱟ᱾ ᱡᱤᱥᱩ ᱢᱟᱹᱥᱤ ᱱᱚᱰᱮ ᱫᱚᱭ ᱢᱮᱱᱫᱟ, ᱢᱟᱨᱥᱟᱞ ᱛᱟᱞᱟᱨᱮ ᱢᱮᱱᱟᱜᱼᱟ, ᱡᱤᱥᱩ ᱢᱟᱹᱥᱤ ᱢᱤᱫ ᱥᱮᱫ ᱨᱮ ᱢᱮᱱᱟᱭᱟ ᱟᱨ ᱡᱤᱥᱩ ᱢᱟᱹᱥᱤ ᱢᱮᱱᱮᱫ ᱠᱟᱱᱟ, "ᱤᱧ ᱠᱟᱹᱱᱟᱹᱧ ᱢᱟᱨᱥᱟᱞ᱾" ᱟᱨ ᱱᱚᱰᱮ ᱫᱚᱭ ᱢᱮᱱᱮᱫ ᱠᱟᱱᱟ ᱡᱮ ᱟᱯᱮ ᱠᱟᱱᱟ ᱯᱮ ᱢᱟᱨᱥᱟᱞ᱾ ᱛᱚ ᱟᱯᱮ ᱢᱚᱛᱞᱚᱵ ᱟᱵᱚ ᱟᱨ ᱡᱤᱥᱩ ᱢᱟᱹᱥᱤ, ᱚᱱᱟ ᱛᱟᱞᱟᱨᱮ ᱢᱮᱱᱟᱜᱼᱟ ᱢᱟᱨᱥᱟᱞ᱾ ᱢᱤᱫ ᱴᱷᱮᱱ ᱫᱚ ᱢᱟᱨᱥᱟᱞ ᱡᱤᱥᱩᱭ ᱧᱩᱢ ᱦᱚᱪᱚᱜ ᱠᱟᱱᱟ ᱟᱨ ᱢᱤᱫ ᱴᱷᱮᱱ ᱫᱚ ᱢᱟᱨᱥᱟᱞ ᱟᱵᱚᱭ ᱢᱮᱛᱟᱵᱚᱱ᱾ ᱛᱚ ᱫᱩᱞᱟᱹᱲ ᱵᱚᱭᱦᱟ, ᱪᱮᱫ ᱠᱷᱟᱹᱛᱤᱨ, ᱪᱮᱫᱟᱜ ᱢᱟᱨᱥᱟᱞ ᱫᱚ ᱡᱤᱥᱩᱭ ᱧᱩᱢᱩᱜᱚᱜ ᱠᱟᱱᱟ ᱟᱨ ᱪᱮᱫᱟᱜ ᱢᱟᱨᱥᱟᱞ ᱫᱚ ᱟᱵᱚ ᱦᱚᱸᱵᱚᱱ ᱧᱩᱢᱩᱜᱚᱜ ᱠᱟᱱᱟ? ᱛᱚ ᱫᱮᱞᱟ, ᱡᱤᱥᱩ ᱢᱟᱹᱥᱤ ᱫᱚ ᱚᱠᱚᱭ ᱠᱟᱱᱟ, ᱚᱱᱟ ᱢᱟᱥᱮ ᱵᱚᱱ ᱧᱮᱞ ᱞᱮᱜᱮ᱾ ᱟᱵᱚ ᱵᱚᱱ ᱵᱟᱰᱟᱭᱟ ᱡᱮ ᱡᱚᱦᱚᱱ 3 ᱨᱮᱭᱟᱜ 16 ᱨᱮ ᱡᱤᱥᱩ ᱢᱟᱹᱥᱤ ᱫᱚ ᱫᱷᱟᱹᱨᱛᱤ ᱛᱮ ᱦᱮᱡ ᱮᱱᱟᱭ ᱟᱨ ᱠᱟᱹᱭ ᱢᱟᱱᱣᱟ ᱠᱚ ᱠᱷᱟᱹᱛᱤᱨ ᱛᱮ ᱫᱟᱲᱮᱭᱮᱱᱟᱭ, ᱜᱚᱡ ᱮᱱᱟᱭ᱾ ᱛᱤᱱᱟᱹᱜ ᱦᱚᱲ ᱠᱟᱹᱭ ᱠᱚ ᱟᱸᱜᱚᱪᱮᱫ ᱠᱟᱱᱟ ᱡᱮ ᱤᱧ ᱠᱟᱹᱭ ᱠᱟᱫᱟ, ᱤᱧ ᱧᱩᱛᱩᱢ ᱛᱮ ᱠᱨᱩᱥ ᱠᱚᱨᱮ ᱡᱤᱥᱩ ᱢᱟᱹᱥᱤ ᱫᱚ ᱜᱚᱡ ᱠᱟᱱᱟ ᱢᱮᱱᱛᱮ ᱛᱤᱨᱮ ᱚᱱᱟ ᱠᱚ ᱢᱚᱪᱟ ᱛᱮᱠᱚ ᱟᱸᱜᱚᱪᱮᱫ ᱠᱟᱱᱟ, ᱢᱮᱱᱮᱫ ᱠᱟᱱᱟ ᱡᱮ ᱩᱱᱠᱩ ᱫᱚ ᱡᱟᱭᱡᱩᱜᱽ ᱡᱤᱭᱚᱱ ᱠᱚ ᱧᱟᱢᱮᱫ ᱠᱟᱱᱟ, ᱢᱮᱱᱮᱫ ᱠᱟᱱᱟ᱾ ᱛᱚ ᱱᱚᱜᱼᱚ ᱱᱟ ᱠᱟᱛᱷᱟ, ᱱᱚᱣᱟ ᱫᱚ ᱤᱥᱚᱨᱟᱜ ᱢᱟᱨᱥᱟᱞ ᱠᱟᱱᱟ᱾ ᱡᱤᱥᱩ ᱢᱟᱹᱥᱤ ᱴᱷᱮᱱ ᱮᱢ ᱦᱚᱪᱚ ᱠᱟᱱᱟ ᱡᱮ ᱫᱷᱟᱹᱨᱛᱤ ᱨᱮᱱ ᱢᱟᱱᱣᱟ ᱫᱚᱠᱚ ᱠᱟᱹᱭᱮᱫ ᱠᱟᱱᱟ ᱟᱨ ᱩᱱᱠᱩ ᱫᱚ ᱱᱚᱨᱚᱠ ᱠᱚ ᱪᱟᱞᱟᱜ ᱠᱟᱱᱟ, ᱵᱟᱹᱲᱤᱡ ᱟᱜ ᱧᱩᱛᱟᱜ ᱫᱷᱟᱹᱨᱛᱤ ᱨᱮᱱᱟᱜ ᱠᱷᱩᱥᱤ ᱨᱟᱹᱥᱠᱟᱹ ᱨᱮᱠᱚ ᱛᱟᱦᱮᱱ ᱠᱟᱱᱟ, ᱟᱠᱚᱣᱟᱜ ᱤᱪᱪᱷᱟ ᱞᱮᱠᱟ ᱠᱚ ᱪᱟᱞᱟᱜ ᱠᱟᱱᱟ ᱟᱨ ᱟᱠᱚᱣᱟᱜ ᱢᱚᱱᱮ ᱡᱚᱝᱟᱜ ᱠᱚ ᱯᱩᱨᱟᱹᱣᱮᱫ ᱠᱟᱱᱟ ᱠᱚ᱾ ᱛᱚ ᱱᱚᱜᱼᱚ ᱱᱟ ᱠᱚ ᱠᱟᱛᱷᱟ ᱡᱤᱥᱩ ᱢᱟᱹᱥᱤ ᱫᱚ ᱛᱤᱨᱮ ᱦᱮᱡ ᱮᱱᱟᱭ ᱟᱨ ᱪᱤᱠᱟᱹᱭ ᱠᱚ ᱞᱟᱹᱭᱟᱫ ᱠᱚᱣᱟᱭ᱾ ᱟᱨ ᱢᱤᱫᱴᱮᱱ ᱱᱚᱝᱠᱟᱱ ᱰᱟᱦᱟᱨ ᱮ ᱩᱫᱩᱜ ᱟᱫ ᱠᱚᱣᱟ ᱡᱮ ᱚᱱᱮ ᱚᱠᱟ ᱫᱚ ᱢᱤᱫ ᱫᱤᱱ ᱦᱤᱞᱳᱜ ᱫᱚ ᱡᱟᱦᱟᱸ ᱡᱤᱭᱚᱱ ᱢᱮᱱᱟᱜ, ᱢᱚᱛᱞᱚᱵ ᱟᱵᱚ ᱵᱚᱱ ᱵᱟᱰᱟᱭᱟ ᱡᱮ ᱠᱟᱹᱭ ᱨᱮᱱᱟᱜ ᱠᱩᱲᱟᱹᱭ ᱫᱚ ᱪᱮᱫ ᱠᱟᱱᱟ? ᱢᱚᱨᱚᱱ ᱠᱟᱱᱟ᱾ ᱚᱠᱚᱭ ᱠᱟᱹᱭᱟ ᱩᱱᱤ ᱫᱚ ᱪᱤᱠᱟᱭ ᱜᱚᱡᱚᱜ ᱜᱮᱭᱟᱭ᱾ ᱛᱚ ᱫᱩᱞᱟᱹᱲᱤᱭᱟᱹ ᱵᱚᱭᱦᱟ, ᱤᱧ ᱛᱤᱨᱮ ᱱᱚᱣᱟ ᱠᱟᱛᱷᱟᱧ ᱜᱟᱯᱟᱞᱢᱟᱨᱟᱣ ᱠᱟᱱᱟ ᱡᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱚᱛᱞᱚᱵ ᱤᱧ ᱡᱩᱫᱤᱧ ᱠᱟᱹᱭ ᱠᱟᱱ ᱠᱷᱟᱡ ᱤᱧ ᱫᱚ ᱢᱤᱫ ᱫᱤᱱ ᱦᱤᱞᱳᱜ ᱜᱚᱡᱚᱜ ᱦᱩᱭᱩᱜ ᱛᱤᱧᱟ᱾ ᱟᱨ ᱡᱤᱥᱩ ᱢᱟᱹᱥᱤ ᱦᱮᱡ ᱮᱱᱟᱭ ᱟᱨ ᱢᱮᱱ ᱠᱮᱫᱟ, ᱟᱢᱟᱜ ᱠᱟᱹᱭ ᱟᱸᱜᱚᱪ ᱛᱟᱢ ᱡᱮ ᱤᱧ ᱫᱚ ᱱᱚᱣᱟᱧ ᱠᱟᱹᱭ ᱠᱟᱫᱟ, ᱛᱚᱵᱮ ᱟᱹᱱᱤᱡ ᱟᱢ ᱫᱚ ᱡᱟᱭᱡᱩᱜᱽ ᱡᱤᱣᱤᱫ ᱮᱢ ᱛᱟᱦᱮᱱᱟ᱾ ᱛᱤᱱᱟᱹᱜ ᱥᱤᱢᱯᱚᱞ ᱠᱟᱛᱷᱟ ᱠᱟᱱᱟ, ᱢᱮᱱᱠᱷᱟᱱ ᱛᱮᱦᱮᱧ ᱦᱚᱲ ᱠᱟᱹᱭ ᱪᱮᱫ ᱠᱟᱱᱟ ᱢᱮᱱᱛᱮ ᱵᱟᱠᱚ ᱵᱩᱡᱷᱟᱹᱣᱮᱫ ᱠᱟᱱᱟ ᱟᱨ ᱠᱟᱹᱭ ᱵᱟᱝ ᱠᱚ ᱟᱸᱜᱚᱪᱮᱫ ᱠᱟᱱᱟ᱾ ᱟᱠᱚ ᱠᱚᱣᱟᱜ ᱤᱪᱪᱷᱟ ᱠᱩᱥᱤ ᱨᱟᱹᱥᱠᱟᱹ ᱨᱮᱠᱚ ᱛᱟᱦᱮᱱ ᱠᱟᱱᱟ ᱟᱨ ᱠᱚ ᱢᱮᱱᱮᱫ ᱠᱟᱱᱟ, ᱱᱚᱣᱟ ᱠᱟᱱ ᱛᱤᱧᱟᱹ ᱤᱧᱟᱹᱜ ᱞᱟᱭᱤᱯᱷ᱾ ᱫᱷᱟᱹᱨᱛᱤ ᱛᱟᱦᱮᱱ ᱨᱮᱜᱮ ᱦᱚᱸ ᱵᱚᱭᱦᱟ ᱟᱢᱟᱜ ᱠᱩᱥᱤ ᱨᱟᱹᱥᱠᱟᱹ ᱤᱱᱡᱚᱭ ᱢᱮ, ᱵᱟᱢ ᱵᱟᱲᱟᱭᱟ ᱜᱚᱡᱚᱜ ᱛᱟᱭᱚᱢ ᱪᱮᱫ ᱦᱩᱭᱩᱜᱼᱟ᱾ ᱢᱮᱱᱠᱷᱟᱱ ᱫᱩᱞᱟᱹᱲᱤᱭᱟᱹ ᱵᱚᱭᱦᱟ, ᱡᱤᱥᱩ ᱢᱟᱹᱥᱤ ᱦᱮᱡ ᱮᱱᱟ ᱟᱨ ᱮ ᱢᱮᱱ ᱠᱮᱫᱟ ᱡᱮ ᱜᱩᱡᱩᱜ ᱛᱟᱭᱚᱢ ᱫᱚ ᱢᱤᱫᱴᱮᱱ ᱢᱮᱱᱟᱜᱼᱟ, ᱚᱠᱚᱭ ᱵᱟᱹᱲᱤᱡ ᱮ ᱠᱟᱹᱢᱤ ᱟᱠᱟᱫ ᱠᱷᱟᱱ ᱩᱱᱤ ᱫᱚ ᱡᱟᱭᱡᱩᱜᱽ ᱱᱚᱨᱚᱠ ᱮ ᱪᱟᱞᱟᱜᱼᱟ ᱟᱨ ᱢᱚᱡᱽ ᱮ ᱠᱟᱹᱢᱤ ᱟᱠᱟᱫ ᱠᱷᱟᱱ ᱡᱟᱭᱡᱩᱜᱽ ᱡᱤᱭᱚᱱ ᱮ ᱧᱟᱢᱟ᱾ ᱱᱚᱣᱟ ᱵᱤᱥᱚᱭ ᱛᱮ ᱢᱮᱱᱮᱫ ᱠᱟᱱᱟ᱾ ᱛᱚ ᱢᱟᱨᱥᱟᱞ, ᱱᱚᱜᱼᱚ ᱱᱟ ᱤᱥᱚᱨᱟᱜ ᱠᱟᱛᱷᱟ, ᱤᱥᱚᱨᱟᱜ ᱜᱩᱱ ᱪᱚᱞᱚᱱ ᱥᱚᱵᱷᱟᱵ ᱢᱮᱱᱟᱜᱼᱟ ᱡᱮ ᱚᱠᱟ ᱫᱚ ᱫᱷᱟᱹᱨᱛᱤ ᱨᱮᱭᱟᱜ ᱧᱩᱛ ᱨᱮᱭᱟᱜ, ᱫᱷᱟᱹᱨᱛᱤ ᱨᱮᱭᱟᱜ ᱠᱟᱹᱢᱤ ᱠᱟᱹᱥᱱᱤ ᱠᱚᱨᱮ ᱚᱠᱟᱴᱟᱜ ᱛᱩᱞᱩᱡ ᱢᱮᱱᱟᱜ ᱚᱱᱠᱟ ᱫᱚ ᱵᱟᱝ, ᱢᱤᱫᱴᱮᱱ ᱱᱟᱣᱟ ᱡᱤᱭᱚᱱ ᱢᱤᱫᱴᱮᱱ ᱢᱮᱱᱟᱜᱼᱟ ᱡᱮ ᱪᱮᱫ ᱞᱮᱠᱟ ᱛᱟᱦᱮᱱ ᱡᱮ ᱚᱱᱮ ᱚᱠᱟᱴᱟᱜ ᱵᱟᱭᱵᱮᱞ ᱨᱮ ᱧᱟᱢᱚᱜᱚᱜ ᱠᱟᱱ ᱵᱩᱜᱤ ᱜᱩᱱ ᱪᱚᱞ ᱪᱚᱞᱚᱱ᱾ ᱛᱚ ᱚᱱᱟ ᱠᱚ ᱢᱟᱨᱥᱟᱞ ᱰᱟᱦᱟᱨ ᱛᱮ ᱪᱤᱠᱟ ᱟᱵᱚ ᱫᱚ ᱟᱹᱜᱩ ᱠᱚ ᱡᱟᱹᱨᱩᱲ ᱛᱟᱵᱚᱱᱟ ᱦᱚᱲ᱾ ᱛᱚ ᱱᱚᱜᱼᱚ ᱱᱟ ᱫᱚ ᱵᱩᱜᱤ ᱜᱩᱱ ᱪᱚᱞᱚᱱ ᱜᱮ ᱢᱤᱫᱴᱮᱱ ᱢᱟᱨᱥᱟᱞ ᱫᱚ ᱩᱫᱩᱜ ᱮᱫ ᱠᱟᱱᱟ᱾ ᱫᱩᱞᱟᱹᱲᱤᱭᱟᱹ ᱵᱚᱭᱦᱟ ᱠᱚ, ᱱᱚᱣᱟ ᱵᱤᱥᱚᱭ ᱛᱮ ᱠᱟᱡᱟᱠ ᱤᱧ ᱦᱩᱫᱤᱥᱮᱫ ᱠᱟᱱ ᱛᱟᱦᱮᱸᱫ, ᱪᱮᱫᱟᱜ ᱡᱤᱥᱩ ᱢᱟᱹᱥᱤ ᱫᱚ ᱟᱡᱛᱮ ᱠᱷᱩᱫ ᱢᱟᱨᱥᱟᱞ ᱫᱚ ᱩᱫᱩᱜ ᱮᱫᱟ? ᱢᱚᱛᱞᱚᱵ ᱢᱟᱨᱥᱟᱞ ᱫᱚ ᱤᱥᱚᱨ ᱵᱟᱵᱟ ᱴᱷᱮᱱ ᱠᱷᱚᱡ ᱟᱹᱜᱩ ᱠᱟᱜᱼᱟᱭ ᱡᱤᱥᱩ ᱢᱟᱹᱥᱤ ᱚᱱᱟ ᱢᱟᱨᱥᱟᱞ᱾ ᱛᱚ ᱚᱱᱟ ᱫᱚ ᱟᱵᱚ ᱦᱚᱸᱭ ᱮᱢ ᱠᱟᱣᱟᱫ ᱵᱚᱱᱟ ᱚᱱᱟ ᱢᱟᱨᱥᱟᱞ ᱫᱚ᱾ ᱤᱱᱟᱹ ᱛᱟᱭᱚᱢ ᱟᱨᱦᱚᱸ ᱢᱤᱫᱴᱮᱱ ᱢᱮᱥᱮᱡᱽ ᱤᱧ ᱯᱟᱲᱦᱟᱣ ᱠᱮᱫᱟ ᱡᱮ ᱡᱚᱦᱟᱱ ᱵᱷᱟᱹᱜᱤ ᱥᱚᱢᱵᱟᱫ 9 ᱨᱮᱭᱟᱜ 5 ᱨᱮ, ᱚᱸᱰᱮ ᱢᱮᱱ ᱠᱮᱫᱟᱭ, ᱫᱷᱟᱹᱨᱛᱤ ᱨᱮ ᱢᱤᱱᱟᱹᱧ ᱵᱷᱳᱨ ᱤᱧ ᱫᱚ ᱫᱷᱟᱹᱨᱛᱤ ᱨᱮᱱ ᱢᱟᱨᱥᱟᱞ ᱠᱟᱹᱱᱟᱹᱧ᱾ ᱫᱷᱟᱹᱨᱛᱤ ᱨᱮ ᱩᱱᱤ ᱴᱷᱮᱱ ᱠᱟᱹᱭ ᱠᱚ ᱟᱸᱜᱚᱪ ᱟᱠᱟᱱ ᱴᱷᱮᱱ ᱠᱚ ᱥᱩᱨᱩᱜ ᱠᱟᱱᱟ ᱟᱨ ᱠᱚ ᱢᱮᱱᱮᱫ ᱠᱟᱱᱟ, "ᱯᱨᱚᱵᱷᱩ, ᱤᱧ ᱠᱟᱹᱭ ᱠᱟᱜᱼᱟ, ᱵᱷᱩᱞ ᱠᱟᱹᱧ, ᱤᱠᱟᱹ ᱠᱟᱹᱧ ᱢᱮ᱾" ᱛᱚ ᱩᱱᱠᱩ ᱠᱟᱹᱭ ᱠᱚ ᱧᱟᱢᱮᱫ ᱠᱟᱱᱟ᱾ ᱛᱚ ᱱᱤᱛ ᱢᱟ ᱵᱟᱹᱱᱩᱭᱟ ᱫᱷᱟᱹᱨᱛᱤ ᱨᱮ ᱡᱤᱥᱩ ᱢᱟᱹᱥᱤ᱾ ᱱᱤᱛ ᱫᱚ ᱚᱱᱟ ᱠᱟᱛᱷᱟ ᱫᱚ ᱪᱤᱠᱟ ᱟᱵᱚ ᱞᱟᱹᱭ ᱠᱚ ᱡᱟᱹᱨᱩᱲ ᱛᱟᱵᱚᱱᱟ, ᱡᱟᱹᱦᱤᱨ ᱠᱚ ᱡᱟᱹᱨᱩᱲ ᱛᱟᱵᱚᱱᱟ, ᱢᱚᱡᱽ ᱜᱩᱱ ᱪᱚᱞᱚᱱ, ᱢᱚᱡᱽ ᱜᱩᱱ ᱥᱚᱵᱷᱟᱵ ᱩᱫᱩᱜ ᱡᱟᱹᱨᱩᱲ ᱛᱟᱵᱚᱱᱟ ᱟᱵᱚ᱾ ᱛᱚᱵᱮ ᱟᱹᱱᱤᱡ ᱜᱮ ᱟᱵᱚ ᱟᱰᱮ ᱯᱟᱥᱮ ᱨᱮᱱ ᱦᱚᱲ ᱟᱵᱚᱣᱟᱜ ᱢᱚᱡᱽ ᱢᱟᱨᱥᱟᱞ ᱠᱚ ᱧᱮᱞ ᱛᱮ ᱩᱱᱠᱩ ᱦᱚᱸᱠᱚ ᱵᱟᱧᱪᱟᱜᱼᱟ᱾ ᱥᱟᱹᱨᱤᱜᱮ ᱱᱩᱠᱩ ᱨᱮᱱ ᱤᱥᱥᱚᱨ ᱫᱚ, ᱡᱤᱣᱮᱫ ᱤᱥᱥᱚᱨ ᱫᱚ ᱟᱹᱰᱤ ᱜᱩᱱ ᱪᱚᱞᱚᱱ, ᱟᱹᱰᱤ ᱢᱚᱡᱽ ᱵᱮᱵᱚᱦᱟᱨᱟᱱ ᱤᱥᱥᱚᱨ ᱠᱟᱱ ᱛᱟᱠᱚᱣᱟ᱾ ᱱᱚᱜᱼᱚ ᱱᱟ ᱠᱚ ᱡᱤᱱᱤᱥ ᱠᱟᱱᱟ᱾ ᱤᱧ ᱥᱤᱢᱯᱚᱞ ᱱᱚᱰᱮ ᱢᱤᱱᱟᱹᱧᱟ ᱠᱮᱨᱮᱞᱟ ᱨᱮ, ᱱᱤᱛ ᱱᱚᱰᱮ ᱢᱤᱱᱟᱹᱧᱟ, ᱠᱟᱹᱢᱤ ᱠᱟᱹᱱᱟᱹᱧ, ᱤᱧᱟᱹᱜ ᱯᱚᱨᱤᱪᱚᱭ ᱤᱧᱤᱧ ᱮᱢ ᱠᱮᱫ ᱛᱤᱧᱟᱹ᱾ ᱟᱨ ᱤᱧ ᱠᱚ ᱜᱟᱯᱟᱞ ᱢᱟᱨᱟᱜ ᱠᱟᱱᱟ ᱠᱚ ᱡᱮ, ᱢᱮᱱᱮᱫ ᱠᱟᱱᱟ ᱠᱚ ᱱᱩᱭ ᱫᱚ ᱢᱤᱫᱴᱮᱱ ᱤᱥᱟᱹᱭ ᱠᱚᱲᱟ ᱠᱟᱱᱟᱭ, ᱠᱷᱨᱤᱥᱴᱟᱱ ᱠᱚᱲᱟ ᱠᱟᱱᱟᱭ᱾ ᱟᱨ ᱢᱚᱡᱽ ᱤᱧ ᱛᱩᱞᱩᱡ ᱠᱚ ᱵᱮᱵᱚᱦᱟᱨᱮᱫ ᱠᱟᱱᱟ ᱠᱚ, ᱢᱚᱡᱽ ᱠᱚ ᱜᱟᱯᱟᱞ ᱢᱟᱨᱟᱜ ᱠᱟᱱᱟ, ᱥᱚᱵᱷᱟᱵ ᱵᱟᱝ ᱠᱟᱱᱟ᱾ ᱢᱮᱱᱠᱷᱟᱱ ᱫᱩᱞᱟᱹᱲ ᱵᱚᱭᱦᱟ ᱠᱚ, ᱥᱟᱭᱛᱟᱱ ᱦᱚᱸ ᱢᱚᱡᱽ ᱡᱟᱭᱜᱟ ᱨᱮ ᱛᱟᱦᱮᱱ ᱠᱟᱱᱟ, ᱢᱮᱱᱠᱷᱟᱱ ᱥᱚᱱᱛᱚᱨ ᱛᱟᱦᱮᱱ ᱡᱟᱹᱨᱩᱲ ᱛᱤᱧᱟᱹ, ᱵᱟᱹᱧ ᱜᱷᱟᱢᱟᱰᱚᱜ ᱠᱟᱱᱟ᱾ ᱯᱨᱚᱵᱷᱩ ᱨᱮ ᱠᱚᱭ ᱡᱚᱝ ᱨᱮ ᱫᱤᱥᱟᱹᱧ ᱯᱮ, ᱡᱟᱛᱮ ᱤᱧ ᱦᱚᱸ ᱢᱚᱡᱽ ᱤᱧ ᱛᱟᱦᱮᱱ᱾ ᱛᱚ ᱟᱨᱦᱚᱸ ᱛᱷᱚᱲᱟ ᱠᱷᱟᱴᱚ ᱧᱚᱜ ᱛᱮᱵᱚᱱ ᱧᱮᱞᱟ᱾ ᱚᱸᱰᱮ ᱢᱮᱱᱮᱫ ᱠᱟᱱᱟ ᱡᱮ ᱵᱩᱨᱩ ᱪᱚᱴ ᱨᱮ ᱢᱮᱱᱟᱜ ᱱᱟᱝᱜᱽᱨᱟ ᱫᱚ ᱚᱦᱚ ᱫᱟᱱᱟᱝ ᱫᱟᱲᱮᱭᱟᱜᱼᱟ᱾ ᱫᱩᱞᱟᱹᱲ ᱵᱚᱭᱦᱟ ᱠᱚ, ᱱᱚᱣᱟ ᱵᱤᱥᱚᱭ ᱛᱮ ᱛᱷᱚᱲᱟ ᱠᱷᱟᱴᱚ ᱛᱮᱵᱚᱱ ᱜᱟᱯᱟᱞ ᱢᱟᱨᱟᱣᱟ᱾ ᱥᱤᱢᱯᱚᱞ ᱠᱟᱛᱷᱟ ᱠᱟᱱᱟ᱾ ᱟᱵᱚ ᱵᱚᱱ ᱵᱟᱰᱟᱭᱟ ᱡᱮ ᱢᱤᱫᱴᱮᱱ ᱢᱟᱱᱣᱟ ᱫᱚ ᱪᱟᱹᱴᱟᱹᱭᱱᱤ ᱪᱮᱛᱟᱱ ᱨᱮ ᱪᱮᱫ ᱢᱮᱱᱫᱟ, ᱚᱲᱟᱜ ᱮ ᱵᱮᱱᱟᱣᱮᱫ ᱠᱟᱱᱟ, ᱟᱨ ᱢᱤᱫᱴᱮᱱ ᱫᱚ ᱪᱮᱫ ᱪᱮᱛᱟᱱ ᱨᱮ? ᱜᱤᱛᱤᱞ ᱪᱮᱛᱟᱱ ᱨᱮ᱾ ᱟᱨ ᱰᱩᱵᱟᱹ ᱫᱟᱜ ᱦᱮᱡ ᱮᱱᱟ, ᱛᱚ ᱩᱱ ᱫᱚ ᱪᱤᱠᱟᱹᱜ ᱠᱟᱱᱟ? ᱜᱤᱛᱤᱞ ᱨᱮᱱ ᱫᱚ ᱩᱱᱤᱭᱟᱜ ᱫᱚ ᱟᱹᱛᱩᱜ ᱠᱟᱱ ᱛᱟᱭᱟ, ᱨᱟᱹᱯᱩᱫᱚᱜ ᱠᱟᱱ ᱛᱟᱭᱟ, ᱵᱟᱹᱲᱤᱡᱚᱜ ᱠᱟᱱ ᱛᱟᱭᱟ᱾ ᱱᱚᱰᱮ ᱫᱚ ᱢᱤᱫᱴᱮᱱ ᱵᱤᱥᱣᱟᱹᱥ ᱮ ᱩᱫᱩᱜ ᱮᱫ ᱠᱟᱱᱟ ᱡᱮ ᱟᱢᱟᱜ ᱵᱤᱥᱣᱟᱹᱥ ᱫᱚ ᱪᱮᱫ ᱞᱮᱠᱟᱱ ᱛᱟᱢᱟ᱾ ᱵᱩᱨᱩ ᱪᱚᱴ ᱨᱮ ᱢᱮᱱᱟᱜ ᱱᱟᱝᱜᱽᱨᱟ ᱫᱚ ᱚᱦᱚ ᱫᱟᱱᱟᱝ ᱫᱟᱲᱮ ᱞᱮᱱᱟ᱾ ᱢᱚᱛᱞᱚᱵ, ᱵᱩᱨᱩ ᱪᱚᱴ ᱨᱮ ᱢᱮᱱᱟᱜ, ᱟᱢ ᱡᱩᱫᱤ ᱯᱨᱚᱵᱷᱩ ᱨᱮᱢ ᱵᱤᱥᱣᱟᱹᱥᱤ ᱠᱟᱱᱟᱢ, ᱯᱨᱚᱵᱷᱩ ᱨᱮ ᱢᱚᱡᱽ ᱜᱩᱱ ᱪᱚᱞᱚᱱ, ᱢᱚᱡᱽ ᱥᱚᱵᱷᱟᱵ ᱢᱮᱱᱟᱜ ᱛᱟᱢᱟ, ᱢᱚᱡᱽ ᱠᱩᱨᱩᱢᱩᱴᱩᱭᱮᱫ ᱠᱟᱱᱟᱢ ᱯᱨᱚᱵᱷᱩ ᱨᱮ ᱛᱟᱦᱮᱸ, ᱢᱚᱡᱽ ᱯᱨᱚᱵᱷᱩᱢ ᱯᱷᱚᱞᱚᱭᱮᱫᱮ ᱠᱟᱱᱟ, ᱛᱚ ᱯᱨᱚᱵᱷᱩ ᱟᱢ ᱛᱤᱥ ᱦᱚᱸ ᱵᱟᱭ ᱫᱟᱱᱟᱝ ᱢᱮᱭᱟ᱾ ᱢᱚᱛᱞᱚᱵ, ᱟᱢ ᱯᱨᱚᱵᱷᱩ ᱨᱮ ᱛᱟᱦᱮᱱ ᱢᱮ, ᱛᱚᱵᱮ ᱟᱢ ᱯᱨᱚᱵᱷᱩᱣᱟᱜ ᱛᱤᱨᱮ ᱩᱱᱤᱭᱟᱜ ᱥᱮᱵᱟ ᱜᱩᱱ ᱪᱚᱞᱚᱱᱮᱢ ᱞᱟᱹᱭ ᱯᱟᱥᱱᱟᱣᱮᱫ ᱠᱟᱱᱟ, ᱟᱢ ᱯᱨᱚᱵᱷᱩ ᱟᱢ ᱛᱤᱥ ᱦᱚᱸ ᱫᱟᱱᱟᱝ ᱨᱮ ᱪᱩᱠᱩ ᱨᱮ ᱵᱟᱭ ᱫᱚᱦᱚ ᱢᱮᱭᱟ᱾ ᱟᱢ ᱯᱨᱚᱵᱷᱩ ᱡᱟᱹᱨᱩᱲ ᱥᱚᱫᱚᱨ ᱢᱮ ᱜᱮᱭᱟ᱾ ᱱᱚᱣᱟ ᱵᱤᱥᱚᱭ ᱠᱟᱱᱟ ᱡᱮ ᱵᱩᱨᱩ ᱪᱚᱴ ᱨᱮ ᱢᱮᱱᱟᱜ ᱱᱟᱝᱜᱽᱨᱟ ᱫᱚ ᱛᱤᱥ ᱦᱚᱸ ᱵᱟᱝ ᱫᱟᱱᱟᱝ ᱫᱟᱲᱮᱭᱟᱜᱼᱟ᱾ ᱟᱢ ᱯᱨᱚᱵᱷᱩ ᱨᱮ ᱦᱤᱡᱩᱜ ᱢᱮ, ᱟᱢ ᱯᱨᱚᱵᱷᱩ ᱟᱢ ᱢᱤᱫᱴᱮᱱ ᱢᱚᱡᱽ ᱜᱩᱱᱟᱱ ᱛᱟᱵᱚᱱ ᱢᱮ᱾ ᱟᱹᱰᱤ ᱟᱭᱢᱟ ᱰᱷᱮᱨ ᱦᱚᱲ ᱛᱮᱦᱮᱧ ᱠᱚ ᱢᱮᱱᱮᱫ ᱠᱟᱱᱟ, ᱤᱧᱟᱹᱜ ᱠᱮᱨᱮᱠᱴᱟᱨ ᱫᱚ ᱵᱟᱹᱲᱤᱡ ᱪᱟᱵᱟᱭᱮᱱ ᱛᱤᱧᱟ᱾ ᱵᱟᱲᱟᱭ ᱵᱩᱡᱷᱟᱹᱜᱼᱟ᱾ ᱛᱤᱱᱨᱮ ᱢᱤᱫᱴᱮᱡ ᱢᱟᱱᱣᱟ ᱟᱭᱟᱜ ᱤᱪᱪᱷᱟ ᱞᱮᱠᱟᱭ ᱪᱟᱞᱟᱜ ᱠᱟᱱᱟ, ᱟᱭᱟᱜ ᱠᱩᱥᱤ ᱨᱟᱹᱥᱠᱟᱹ ᱨᱮ ᱛᱟᱦᱮᱱ ᱠᱟᱱᱟ, ᱛᱚ ᱚᱱᱠᱟᱱ ᱠᱚ ᱦᱚᱲᱟᱜ᱾ ᱢᱮᱱᱠᱷᱟᱱ ᱯᱨᱚᱵᱷᱩᱣᱟᱜ ᱤᱪᱪᱷᱟ ᱞᱮᱠᱟ ᱚᱠᱚᱭ ᱪᱟᱞᱟᱜ ᱠᱟᱱᱟ, ᱯᱨᱚᱵᱷᱩᱣᱟᱜ ᱤᱪᱪᱷᱟ ᱞᱮᱠᱟ ᱚᱠᱚᱭ ᱛᱟᱦᱮᱱ ᱠᱟᱱᱟ, ᱩᱱᱤᱭᱟᱜ ᱢᱤᱫᱴᱮᱱ ᱢᱚᱡᱽ ᱠᱷᱚᱱ ᱢᱚᱡᱽ ᱯᱚᱨᱤᱪᱚᱭ ᱨᱩᱯ ᱛᱮ ᱛᱟᱦᱮᱱ ᱠᱟᱱᱟ᱾ ᱟᱢ ᱛᱤᱥ ᱦᱚᱸ ᱵᱟᱢ ᱡᱟᱱᱟᱣᱟ᱾ ᱛᱚ ᱪᱮᱫᱟᱜ ᱵᱟᱝ ᱟᱵᱚ ᱦᱚᱸ ᱠᱩᱨᱩᱢᱩᱴᱩᱭ ᱵᱚᱱ ᱡᱮ ᱪᱮᱫ ᱞᱮᱠᱟᱛᱮ ᱟᱵᱚ ᱯᱨᱚᱵᱷᱩ ᱨᱮ ᱟᱵᱚ ᱢᱚᱡᱽ ᱵᱚᱱ ᱛᱟᱦᱮᱱᱟ, ᱪᱮᱫ ᱞᱮᱠᱟᱛᱮ ᱟᱵᱚ ᱥᱮᱫ ᱛᱮ ᱯᱨᱚᱵᱷᱩ ᱟᱵᱚ ᱧᱮᱞᱮᱭᱟ ᱵᱚᱱ, ᱟᱞᱚ ᱵᱚᱱ ᱛᱷᱤᱨᱚᱜ ᱢᱟ᱾ ᱮᱱᱛᱮ ᱢᱮᱱᱮᱫ ᱠᱟᱱᱟ ᱡᱮ ᱢᱟᱛᱷᱟᱭ 28 ᱨᱮᱭᱟᱜ ᱢᱩᱪᱟᱹᱫ ᱩᱛᱟᱹᱨ ᱠᱟᱹᱞᱤ ᱨᱮ ᱡᱮ ᱪᱟᱞᱟᱜ ᱯᱮ ᱜᱚᱴᱟ ᱫᱷᱟᱹᱨᱛᱤ ᱨᱮ ᱤᱥᱚᱨᱟᱜ ᱠᱟᱛᱷᱟ ᱞᱟᱹᱭ ᱯᱮ, ᱯᱟᱥᱱᱟᱣ ᱯᱮ᱾ ᱚᱱᱟ ᱞᱟᱹᱜᱤᱫ ᱜᱮ ᱟᱯᱮ ᱫᱚᱧ ᱪᱟᱞᱟᱣ ᱟᱠᱟᱫ ᱯᱮᱭᱟ᱾ ᱫᱩᱞᱟᱹᱲ ᱵᱚᱭᱦᱟ, ᱪᱮᱫᱟᱜ ᱵᱟᱝ ᱟᱵᱚ ᱦᱚᱸ ᱤᱥᱚᱨᱟᱜ ᱠᱟᱛᱷᱟ ᱵᱚᱱ ᱞᱟᱹᱭ ᱤᱫᱤ ᱛᱮᱜᱮ ᱵᱚᱱ ᱛᱟᱦᱮᱱᱟ? ᱤᱧ ᱵᱷᱤᱰᱤᱭᱳᱧ ᱵᱮᱱᱟᱣᱮᱫ ᱠᱟᱱᱟ, ᱢᱚᱛᱞᱚᱵ ᱫᱚ ᱱᱚᱣᱟ ᱠᱟᱱ ᱜᱮᱭᱟ ᱡᱮ ᱤᱧᱟᱹᱜ ᱢᱤᱫ ᱵᱟᱨ ᱯᱷᱚᱞᱳᱣᱟᱨᱥ ᱢᱮᱱᱟᱜ ᱠᱚᱣᱟ, ᱩᱱᱠᱩ ᱤᱧᱟᱹᱜ ᱵᱷᱤᱰᱤᱭᱳ ᱠᱚ ᱧᱮᱞᱮᱫ ᱠᱟᱱᱟ, ᱢᱚᱡᱽ ᱤᱧ ᱟᱹᱭᱠᱟᱹᱣᱮᱫ ᱠᱟᱱᱟ, ᱯᱨᱚᱵᱷᱩ ᱤᱧ ᱥᱮᱫ ᱛᱮ ᱩᱱᱠᱩ ᱠᱚ ᱵᱟᱲᱟᱭ ᱠᱟᱱᱟ᱾ ᱵᱟᱹᱧ ᱜᱷᱟᱢᱟᱱᱰᱚᱜ ᱠᱟᱱᱟ, ᱢᱮᱱᱠᱷᱟᱱ ᱯᱨᱚᱵᱷᱩᱣᱟᱜ ᱤᱪᱪᱷᱟ ᱠᱟᱱᱟ, ᱚᱱᱟ ᱫᱚ ᱞᱟᱹᱭ ᱤᱫᱤ ᱛᱮᱜᱮ ᱡᱟᱹᱨᱩᱲᱟ ᱟᱨ ᱯᱟᱥᱱᱟᱣ ᱤᱫᱤ ᱛᱮᱜᱮ ᱡᱟᱹᱨᱩᱲᱟ᱾ ᱫᱩᱞᱟᱹᱲ ᱵᱚᱭᱦᱟ ᱠᱚ, ᱤᱧ ᱥᱟᱯᱳᱨᱴ ᱤᱧ ᱯᱮ, ᱤᱧᱟᱹᱜ ᱵᱷᱤᱰᱤᱭᱳ ᱧᱮᱞ ᱛᱤᱧ ᱯᱮ, ᱞᱟᱭᱤᱠ ᱛᱤᱧ ᱯᱮ, ᱠᱚᱢᱮᱱᱴ ᱛᱤᱧ ᱯᱮ᱾ ᱦᱮᱸ, ᱢᱤᱫᱴᱮᱱ ᱠᱟᱛᱷᱟ, ᱤᱧ ᱡᱩᱫᱤ ᱦᱩᱫᱤᱥ ᱨᱤᱧ ᱛᱷᱚᱲᱟᱧ ᱠᱚᱢᱡᱳᱨᱤ ᱧᱚᱜ ᱠᱷᱟᱱ, ᱠᱚᱢᱮᱱᱴ ᱨᱮ ᱟᱯᱮ ᱤᱧ ᱜᱚᱲᱚᱣᱟᱹᱧ ᱯᱮ᱾ ᱟᱨ ᱥᱟᱹᱨᱤᱭᱟᱜ ᱛᱮ ᱪᱮᱫ ᱠᱟᱱᱟ ᱢᱮᱱᱛᱮ, ᱪᱮᱫᱟᱜ ᱟᱵᱚ ᱡᱚᱛᱚ ᱦᱚᱲ ᱢᱤᱞᱟᱹᱣ ᱠᱟᱛᱮ ᱤᱥᱚᱨ ᱵᱚᱱ ᱜᱟᱯᱟᱞᱢᱟᱨᱟᱣ ᱤᱫᱤᱭᱟ ᱵᱚᱱ, ᱪᱮᱫ ᱤᱫᱤᱭᱟ ᱵᱚᱱ, ᱵᱟᱹᱲᱛᱤ ᱜᱮ ᱵᱟᱹᱲᱛᱤ᱾ ᱫᱩᱞᱟᱹᱲ ᱵᱚᱭᱦᱟ ᱠᱚ, ᱟᱯᱮ ᱧᱮᱞ ᱯᱮ, ᱫᱷᱟᱹᱨᱛᱤ ᱨᱮ ᱡᱚᱛᱚ ᱠᱷᱚᱱ ᱤᱢᱯᱚᱨᱴᱮᱱᱴ ᱡᱤᱱᱤᱥ ᱵᱟᱭᱵᱮᱞ ᱯᱟᱲᱦᱟᱣ ᱯᱮ, ᱡᱮ ᱡᱤᱥᱩ ᱢᱟᱹᱥᱤ ᱦᱤᱡᱩᱜ ᱞᱟᱦᱟ ᱞᱟᱦᱟᱛᱮ ᱫᱷᱟᱹᱨᱛᱤ ᱨᱮ ᱪᱮᱫ ᱪᱮᱫ ᱠᱚ ᱦᱩᱭᱩᱜᱼᱟ᱾ ᱢᱤᱫᱴᱮᱱ ᱥᱤᱢᱯᱚᱞ ᱢᱤᱫᱴᱮᱱ ᱯᱷᱚᱨᱢᱩᱞᱟ ᱡᱤᱥᱩ ᱢᱟᱹᱥᱤ ᱮᱢ ᱠᱟᱱᱟ, ᱡᱮ ᱡᱤᱥᱩ ᱢᱟᱹᱥᱤ ᱫᱚᱥᱟᱨ ᱫᱷᱟᱣ ᱦᱤᱡᱩᱜ ᱞᱟᱦᱟ ᱞᱟᱦᱟᱛᱮ ᱱᱚᱣᱟ ᱰᱩᱵᱟᱹ ᱚᱠᱛᱮ ᱨᱮ ᱪᱮᱫ ᱞᱮᱠᱟ ᱦᱩᱭ ᱞᱮᱱᱟ, ᱚᱱᱠᱟ ᱦᱩᱭᱩᱜᱼᱟ᱾ ᱫᱩᱞᱟᱹᱲᱤᱭᱟᱹ ᱵᱚᱭᱦᱟ ᱠᱚ, ᱤᱧ ᱢᱤᱫᱴᱮᱱ ᱠᱟᱡᱟᱠ ᱤᱧ ᱯᱷᱚᱞᱳᱭᱮᱫ ᱠᱟᱱᱟ᱾ ᱫᱷᱟᱹᱨᱛᱤ ᱨᱮ ᱢᱟᱱᱣᱟ ᱫᱚ ᱠᱩᱥᱤ ᱨᱟᱹᱥᱠᱟᱹ ᱨᱮ ᱟᱹᱰᱤ ᱛᱟᱹᱯᱤᱥ ᱠᱚ ᱛᱟᱦᱮᱱ ᱠᱟᱱᱟ᱾ ᱟᱯᱟᱱ ᱟᱹᱯᱤᱱ ᱠᱩᱥᱤ ᱨᱟᱹᱥᱠᱟᱹ ᱨᱮᱠᱚ ᱛᱟᱦᱮᱱ ᱠᱟᱱᱟ ᱟᱨ ᱱᱚᱝᱠᱟ ᱠᱚ ᱛᱟᱦᱮᱱ ᱠᱟᱱᱟ ᱡᱮ ᱤᱥᱚᱨ ᱵᱟᱠᱚ ᱦᱤᱲᱤᱧ ᱮᱫᱮ ᱠᱟᱱᱟ᱾ ᱫᱩᱞᱟᱹᱲᱤᱭᱟᱹ ᱵᱚᱭᱦᱟ ᱠᱚ, ᱟᱥᱚᱜ ᱠᱟᱱᱟ ᱱᱚᱣᱟ ᱵᱷᱤᱰᱤᱭᱳ ᱥᱮᱫ ᱛᱮ ᱯᱨᱚᱵᱷᱩ ᱟᱯᱮ ᱵᱷᱚᱨ ᱯᱮ ᱟᱨ ᱤᱧ ᱦᱚᱸ ᱠᱚᱭᱚᱜ ᱨᱮ ᱫᱤᱥᱟᱹᱧ ᱯᱮ, ᱠᱚᱢᱮᱱᱴ ᱛᱤᱧ ᱯᱮ, ᱞᱟᱭᱤᱠ ᱛᱤᱧ ᱯᱮ, ᱟᱨ ᱯᱨᱚᱵᱷᱩᱣᱟᱜ ᱠᱟᱛᱷᱟ ᱥᱮᱫ ᱛᱮ ᱟᱨᱦᱚᱸ ᱞᱟᱦᱟ ᱥᱮᱫ ᱵᱚᱱ ᱥᱮᱱ ᱤᱫᱤᱜᱼᱟ᱾ ᱛᱚ ᱡᱟᱹᱥᱛᱤ ᱵᱟᱝ ᱜᱟᱞᱢᱟᱨᱟᱣ ᱛᱮ ᱱᱤᱭᱟᱹ ᱠᱷᱟᱴᱚ ᱛᱮᱧ ᱢᱩᱪᱟᱹᱫ ᱠᱮᱫᱟ᱾ ᱡᱚᱛᱚ ᱠᱚ ᱡᱚᱭ ᱢᱟᱥᱤ᱾